ᱦᱟᱭ᱾ ᱦᱟᱭ ᱜᱟᱛᱮ ᱠᱚ, ᱥᱟᱱᱟᱢ ᱠᱚᱜᱮ ᱡᱚᱦᱟᱨ᱾ ᱤᱧᱟᱹᱜ ᱭᱩᱴᱩᱵᱽ ᱪᱮᱱᱮᱞ ᱛᱤᱧ ᱥᱟᱹᱜᱩᱱ ᱫᱟᱨᱟᱢᱮᱫ ᱯᱮᱭᱟ᱾ ᱤᱧᱟᱹᱜ ᱟᱸᱥ ᱱᱟᱯᱟᱭ ᱨᱮᱜᱮ ᱢᱮᱱᱟᱜ ᱟᱠᱟᱫ ᱯᱮᱭᱟ ᱟᱨ ᱟᱞᱮ ᱦᱚᱸ ᱯᱩᱨᱟᱹ ᱱᱟᱯᱟᱭ ᱨᱮᱜᱮ ᱢᱮᱱᱟᱜ ᱟᱠᱟᱫ ᱞᱮᱭᱟ᱾ ᱟᱨ ᱟᱯᱮ ᱠᱚᱣᱟᱜ ᱢᱟᱧ ᱧᱮᱞ ᱵᱟᱲᱟ ᱠᱮᱫ, ᱟᱹᱰᱤ ᱡᱷᱟᱠᱟᱥ ᱡᱷᱟᱠᱟᱥ ᱜᱮ ᱵᱩᱰᱷᱤ ᱜᱟᱹᱲᱤ ᱦᱚᱸᱯᱮ ᱮᱱᱮᱡ ᱠᱟᱱᱟ ᱯᱮ᱾ ᱛᱟᱯᱚᱨᱮ ᱟᱨ ᱦᱟᱱᱛᱮ ᱵᱟᱦᱨᱮ ᱫᱤᱥᱚᱢ ᱥᱮᱱ, ᱦᱟᱱᱮ ᱰᱩᱢᱠᱟᱹ ᱠᱚ ᱥᱮᱱ ᱥᱮ ᱚᱠᱟ ᱟᱵᱚ ᱳᱰᱤᱥᱟ ᱵᱟᱦᱨᱮ ᱥᱴᱮᱴ ᱡᱟᱦᱟᱸ, ᱚᱱᱟ ᱢᱟ ᱠᱚ ᱥᱚᱨᱦᱟᱭᱚᱜ ᱠᱟᱱᱟ ᱪᱚ, ᱱᱚᱝᱠᱟ ᱠᱚᱲᱟ ᱠᱚ ᱥᱚᱨᱦᱟᱭᱚᱜ ᱠᱟᱱᱟ, ᱵᱟᱵᱟᱨᱮ, ᱩᱱᱟᱹᱜ ᱪᱮ ᱠᱚ ᱦᱚᱲᱚᱜᱼᱟ ᱥᱚᱨᱦᱟᱭ ᱨᱮ, ᱯᱩᱨᱟᱹ ᱯᱟᱛᱟ ᱴᱟᱺᱰᱤ ᱞᱮᱠᱟ, ᱦᱮᱸ ᱪᱮ, ᱦᱮᱸ᱾ ᱟᱨ ᱥᱚᱨᱦᱟᱭ ᱢᱩᱪᱟᱹᱫ ᱨᱮ ᱟᱠᱚ ᱫᱚᱠᱚ ᱥᱟᱠᱨᱟᱛᱚᱜᱼᱟ, ᱠᱤᱱᱛᱩ ᱟᱵᱚ ᱢᱟ ᱥᱚᱨᱦᱟᱭ ᱮᱱᱮᱡ ᱯᱚᱨᱮ ᱯᱟᱞᱮᱱ ᱢᱤᱫ ᱪᱟᱸᱫᱚ ᱯᱚᱨᱮ, ᱵᱮᱥ ᱪᱚᱨᱚᱠ ᱵᱟᱹᱧ ᱴᱷᱤᱠᱟᱹᱭᱮᱫᱼᱟ ᱱᱟᱜ, ᱦᱳᱭ ᱪᱮ, ᱡᱩᱫᱤ ᱵᱷᱩᱞᱤᱧ ᱞᱟᱹᱭᱮᱫᱼᱟ ᱢᱮᱱᱠᱷᱟᱱ ᱤᱠᱟᱹ ᱠᱟᱹᱧ ᱛᱟᱵᱚᱱ ᱯᱮ ᱱᱟᱜ᱾ ᱢᱤᱫ ᱵᱟᱨ ᱪᱟᱸᱫᱚ ᱯᱚᱨᱮ ᱱᱟ ᱵᱚᱱ ᱥᱟᱠᱨᱟᱛᱚᱜᱼᱟ, ᱦᱮᱸ ᱪᱮ᱾ ᱥᱚᱨᱦᱟᱭᱚᱜᱼᱟ ᱵᱚᱱ ᱟᱵᱚ ᱢᱟ ᱯᱟᱞᱮᱱ ᱤᱱᱟᱹ ᱱᱚᱵᱷᱮᱢᱵᱚᱨ, ᱰᱤᱥᱮᱢᱵᱚᱨ ᱵᱷᱤᱛᱨᱤ ᱨᱮᱵᱚᱱ ᱥᱚᱨᱦᱟᱭᱚᱜᱼᱟ, ᱠᱤᱱᱛᱩ ᱩᱱᱠᱩ ᱵᱟᱨᱦᱮ ᱦᱚᱲ, ᱩᱱᱠᱩ ᱯᱨᱟᱭ ᱵᱤᱦᱟᱨ ᱥᱮᱱ ᱜᱮ, ᱵᱤᱦᱟᱨ ᱨᱤᱱ ᱦᱚᱲ ᱫᱚ, ᱩᱱᱠᱩ ᱫᱚ ᱱᱚᱣᱟ ᱡᱟᱱᱩᱣᱟᱨᱤ ᱢᱟᱥ ᱨᱮᱫᱚ ᱠᱚ ᱥᱚᱨᱦᱟᱭᱚᱜᱼᱟ᱾ ᱥᱚᱨᱦᱟᱭ ᱠᱚ ᱮᱱᱮᱡ ᱟᱠᱚ, ᱮᱱᱮᱡ ᱟᱠᱚ, ᱮᱱᱮᱡ ᱟᱠᱚ, ᱯᱩᱨᱟᱹ ᱥᱟᱠᱨᱟᱛ ᱠᱚ ᱥᱮᱴᱮᱨᱟ᱾ ᱟᱫᱚ ᱚᱠᱟ ᱦᱤᱞᱳᱜ ᱱᱟᱦᱟᱜ ᱥᱟᱠᱨᱟᱛ ᱟᱵᱚ ᱫᱚᱵᱚᱱ ᱵᱟᱹᱣᱰᱤᱜ ᱟᱵᱚᱱ, ᱵᱟᱹᱣᱰᱤ ᱪᱟᱹᱣᱰᱤᱜ ᱟᱵᱚᱱ, ᱤᱱᱟᱹ ᱦᱤᱞᱳᱜ ᱫᱚ ᱟᱠᱚ ᱫᱚ ᱥᱚᱨᱦᱟᱭ ᱠᱚ ᱮᱱᱮᱡ ᱢᱩᱪᱟᱹᱫᱟ, ᱟᱫᱚ ᱠᱚ ᱥᱟᱠᱨᱟᱛᱚᱜᱼᱟ᱾ ᱱᱚᱣᱟ ᱠᱟᱛᱷᱟ ᱫᱚ ᱤᱧ ᱫᱚ ᱪᱮᱫ ᱞᱮᱠᱟᱨᱤᱧ ᱵᱟᱲᱟᱭ ᱠᱮᱜᱼᱟ ᱢᱟᱥᱮ? ᱩᱱᱠᱤᱱ ᱡᱚ ᱥᱤᱢᱚᱞ ᱥᱚᱨᱮᱱ ᱥᱟᱱᱛᱷᱟᱲᱤ ᱥᱟᱹᱨᱤ ᱚᱯᱷᱤᱥᱤᱭᱟᱞ ᱵᱟᱝᱟ, ᱩᱱᱠᱤᱱ ᱴᱷᱮᱱ ᱠᱷᱚᱱ ᱵᱟᱰᱟᱭ ᱟᱠᱟᱫ ᱟᱹᱧ᱾ ᱛᱚ ᱟᱫᱚ ᱱᱚᱰᱮ ᱟᱯᱮ ᱞᱟᱹᱜᱤᱫ ᱢᱤᱫᱴᱮᱱ ᱡᱤᱱᱤᱥᱤᱧ ᱚᱞ ᱞᱮᱫ ᱛᱟᱦᱮᱸᱫ, ᱚᱱᱟ ᱢᱟ ᱵᱟᱹᱧ ᱧᱟᱢ ᱫᱟᱲᱮᱭᱟᱜ ᱠᱟᱱᱟ᱾ ᱟᱫᱚ ᱛᱮᱦᱮᱧ ᱢᱟ ᱵᱟᱹᱧ ᱥᱚᱫᱚᱨ ᱫᱟᱲᱮᱭᱟᱯᱮ ᱠᱟᱱᱟ, ᱛᱚ ᱜᱟᱯᱟ ᱢᱮᱭᱟᱝ ᱨᱮᱦᱚᱸ ᱤᱧ ᱥᱚᱫᱚᱨ ᱟᱯᱮ, ᱦᱳᱭ ᱪᱮ? ᱟᱞᱚᱯᱮ ᱟᱹᱲᱤᱥᱚᱜᱼᱟ, ᱢᱚᱱᱮ ᱟᱞᱚᱯᱮ ᱠᱷᱟᱴᱚᱭᱟ, ᱱᱤᱭᱟᱹ ᱛᱤᱱ ᱦᱟᱸᱜ ᱤᱧ ᱥᱚᱫᱚᱨ ᱟᱯᱮ ᱜᱮᱭᱟ᱾ ᱪᱮᱫ ᱫᱚ ᱵᱟᱝ, ᱚᱱᱟ ᱫᱚ ᱥᱟᱭᱨᱤ ᱠᱟᱱ ᱛᱟᱦᱮᱸᱫ, ᱥᱟᱭᱨᱤ ᱜᱮ᱾ ᱱᱚᱣᱟ 5 ᱫᱤᱱ, ᱱᱚᱣᱟ 5 ᱫᱤᱱ ᱵᱷᱤᱛᱨᱤ ᱨᱮ ᱟᱹᱰᱤ ᱠᱤᱪᱷᱩ ᱟᱞᱮ ᱚᱲᱟᱜ ᱨᱮ ᱯᱚᱨᱤᱵᱚᱨᱛᱚᱱ ᱮᱱᱟ᱾ ᱟᱨ ᱚᱱᱟ 5 ᱫᱤᱱ ᱢᱟᱸᱡᱽᱲᱟ ᱠᱚᱨᱮ ᱫᱟᱜ ᱞᱮ ᱯᱟᱡᱟᱣ ᱯᱮᱨᱮᱡ ᱠᱮᱜᱼᱟ ᱞᱮ᱾ ᱛᱟᱨᱯᱚᱨᱮ ᱱᱤᱱ ᱛᱤᱛᱨᱤᱡ ᱡᱚ, ᱵᱤᱞᱟᱹᱛᱤ ᱯᱚᱦᱟ, ᱵᱮᱸᱜᱟᱲ ᱯᱚᱦᱟᱧ ᱨᱚᱦᱚᱭ ᱞᱮᱫ ᱛᱟᱦᱮᱸᱫ, ᱚᱱᱟ ᱠᱚ ᱱᱤᱛᱚᱜ ᱫᱚ ᱢᱟᱨᱟᱝ ᱢᱟᱨᱟᱝ ᱟᱠᱟᱱᱟ᱾ ᱟᱨ ᱡᱟᱦᱟᱸ ᱡᱚ ᱟᱲᱟᱜ ᱤᱧ ᱮᱨ ᱞᱮᱫ ᱛᱟᱦᱮᱸᱫ, ᱚᱱᱟ ᱟᱲᱟᱜ ᱦᱚᱸᱞᱮ ᱡᱚᱢ ᱪᱟᱵᱟ ᱠᱮᱜᱼᱟ ᱞᱮ᱾ ᱟᱨ ᱢᱤᱫ ᱫᱷᱟᱨᱮ ᱢᱮᱱᱟᱜ ᱟᱹᱱᱤᱡ, ᱠᱚᱢ ᱥᱚᱢ ᱵᱟᱝ ᱜᱟᱱ ᱞᱮᱱ ᱛᱟᱦᱮᱸᱫ, ᱵᱟᱝ ᱫᱚ ᱢᱩᱡ ᱠᱚᱠᱚ ᱟᱹᱛᱠᱤᱨ ᱠᱮᱜᱼᱟ, ᱵᱟᱝ ᱫᱚ ᱡᱟᱝ ᱜᱮ ᱚᱱᱠᱟᱱᱟᱜ ᱠᱚ ᱮᱢᱟᱫᱤᱧ ᱛᱟᱦᱮᱸᱫ, ᱛᱚ ᱪᱮᱫ ᱞᱮᱠᱟᱱᱟᱜ ᱤᱧ ᱦᱚᱸ ᱵᱟᱹᱧ ᱴᱷᱤᱠᱟᱹ ᱠᱮᱜᱼᱟ᱾ ᱠᱷᱚᱛ ᱠᱚ ᱥᱟᱨ ᱠᱚᱢᱟ ᱵᱮᱥ ᱪᱚᱨᱚᱠ ᱤᱧ ᱮᱢ ᱞᱮᱫ ᱜᱮ ᱛᱟᱦᱮᱸᱫ, ᱛᱚ ᱵᱮᱥ ᱪᱚᱨᱚᱠ ᱢᱟ ᱵᱟᱝ ᱜᱟᱱ ᱞᱮᱱᱟ᱾ ᱪᱮᱫ ᱨᱮᱱᱟᱜ ᱵᱟᱝ ᱜᱟᱱ ᱞᱮᱱᱟ, ᱚᱱᱟ ᱠᱷᱟᱹᱛᱤᱨ ᱛᱮ ᱟᱫᱚ ᱟᱯᱮ ᱦᱚᱸ ᱵᱟᱹᱧ ᱩᱫᱩᱜ ᱥᱚᱫᱚᱨ ᱟᱯᱮ ᱠᱟᱱ ᱛᱟᱦᱮᱸᱫ ᱡᱮ ᱟᱹᱰᱤ ᱠᱟᱹᱴᱤᱡ ᱠᱟᱹᱴᱤᱡ ᱦᱟᱸᱰᱮ ᱱᱟᱰᱮ ᱟᱲᱟᱜ ᱵᱟᱲᱟ ᱞᱮᱱ ᱛᱟᱦᱮᱸᱫ᱾ ᱟᱫᱚ ᱚᱱᱟ ᱠᱚᱫᱚ ᱞᱮ ᱡᱚᱢ ᱪᱟᱵᱟ ᱠᱮᱫ ᱞᱮ᱾ ᱱᱤᱛᱚᱜ ᱫᱚ ᱟᱨ ᱢᱤᱫ ᱠᱚᱬ ᱥᱮᱱ ᱨᱮ ᱢᱮᱱᱟᱜ ᱟᱹᱱᱤᱡ ᱯᱟᱬᱜᱚ ᱟᱲᱟᱜ, ᱚᱱᱟ ᱜᱮ ᱱᱟᱦᱟᱜ ᱜᱟᱯᱟ ᱢᱮᱭᱟᱝ ᱞᱮ ᱧᱮᱞ ᱜᱚᱫ ᱠᱟᱜᱼᱟ ᱚᱱᱟ ᱦᱚᱸ᱾ ᱛᱟᱨᱯᱚᱨᱮ ᱤᱱᱟᱹ ᱯᱚᱨᱮ ᱱᱟᱦᱟᱜ ᱟᱨ ᱫᱚᱦᱲᱟ ᱟᱨᱦᱚᱸ ᱟᱲᱟᱜ ᱱᱟᱦᱟᱜ ᱮᱨ ᱦᱩᱭᱩᱜᱼᱟ᱾ ᱟᱨ ᱚᱱᱟ ᱵᱚᱴᱚᱞ ᱨᱮ ᱡᱟᱦᱟᱸ ᱡᱚ ᱵᱟᱹᱧ ᱵᱮᱱᱟᱣ, ᱥᱚᱨᱤ, ᱞᱟᱹᱭᱮᱫᱼᱟ, ᱚᱱᱟ ᱵᱚᱴᱚᱞ ᱨᱮ ᱡᱟᱦᱟᱸ ᱡᱚ ᱵᱤᱞᱟᱹᱛᱤ ᱯᱚᱦᱟ ᱵᱟᱹᱧ ᱪᱟᱥ ᱞᱮᱫ ᱛᱟᱦᱮᱸᱫ, ᱚᱱᱟ ᱢᱟ ᱫᱚ ᱢᱤᱫᱴᱟᱝ ᱵᱚᱴᱚᱞ ᱨᱮᱱᱟᱜ ᱫᱚ ᱪᱤᱠᱟᱹᱭᱮᱱ ᱪᱚᱝ, ᱵᱟᱝ ᱫᱚ ᱥᱟᱨ ᱠᱚ ᱟᱲᱟᱜ ᱡᱟᱝ ᱜᱮ ᱯᱷᱚᱥᱠᱟ ᱜᱮᱭᱟ᱾ ᱪᱮᱫ ᱞᱮᱠᱟ ᱪᱚᱝ, ᱱᱚᱜᱼᱚ ᱱᱚᱰᱮ ᱟᱹᱱᱤᱡ, ᱚᱱᱮ ᱟᱹᱱᱤᱡ ᱱᱚᱣᱟ ᱫᱚ ᱯᱟᱲᱚᱝᱜᱚ ᱟᱲᱟᱜ ᱞᱤᱧ ᱮᱨ ᱟᱠᱟᱜᱼᱟ, ᱱᱚᱜᱼᱚᱭ ᱱᱤᱱᱟᱹᱜ ᱞᱮ ᱡᱚᱢ ᱥᱟᱨᱮᱡ ᱟᱠᱟᱜᱼᱟ ᱱᱟᱦᱟᱜ᱾ ᱟᱨ ᱢᱤᱫ ᱫᱤᱱ ᱞᱮ ᱧᱮᱞ ᱜᱚᱫ ᱠᱟᱜᱼᱟ᱾ ᱟᱨ ᱱᱚᱜᱼᱚ ᱱᱟ ᱵᱮᱸᱜᱟᱲ ᱫᱟᱨᱮ ᱢᱟ ᱯᱩᱨᱟᱹ ᱫᱟᱨᱮ ᱞᱮᱠᱟ ᱫᱟᱨᱮᱜ ᱠᱟᱱᱟ᱾ ᱱᱩᱜᱼᱩ ᱱᱩᱭ ᱟᱹᱰᱤ ᱪᱚᱨᱚᱠ ᱜᱮ ᱜᱟᱱ ᱟᱠᱟᱱᱟ, ᱱᱩᱭ ᱦᱚᱸ ᱟᱹᱰᱤ ᱪᱚᱨᱚᱠ ᱜᱮ ᱜᱟᱱ ᱟᱠᱟᱱᱟ, ᱦᱟᱹᱱᱤ ᱦᱚᱸ ᱟᱹᱰᱤ ᱪᱚᱨᱚᱠ ᱜᱮ ᱜᱟᱱ ᱟᱠᱟᱱᱟ, ᱠᱤᱱᱛᱩ ᱱᱤᱜᱼᱤ ᱱᱤ ᱫᱚ ᱪᱤᱠᱟᱹᱭᱮᱱᱟᱭ, ᱵᱟᱝ ᱫᱚ ᱠᱷᱟᱫᱽᱭᱚ ᱠᱚ ᱪᱮᱫ ᱠᱚᱭ ᱚᱵᱷᱟᱵᱽ ᱮᱱᱟ, ᱯᱚᱞᱤᱭᱳᱭᱮᱱᱟᱭ ᱥᱮ ᱨᱚᱦᱚᱭ ᱞᱟᱜᱼᱟ ᱥᱮ ᱪᱮᱫ ᱞᱮᱠᱟᱭ ᱨᱚᱦᱚᱭ ᱞᱟᱜ ᱛᱟᱦᱮᱸᱫ, ᱛᱤᱱ ᱡᱚᱠᱷᱟᱜ ᱫᱟᱜ ᱤᱧ ᱫᱩᱞᱟᱜ ᱠᱟᱱᱟ ᱟᱨ ᱩᱱ ᱡᱚᱠᱷᱟᱜ ᱜᱮ ᱨᱟᱹᱯᱩᱫ ᱤᱧ ᱧᱮᱞ ᱧᱟᱢ ᱠᱮᱜᱼᱟ᱾ ᱟᱫᱚ ᱪᱩᱨᱟᱹ ᱢᱟᱨᱟ ᱚᱱᱟ ᱤᱭᱟᱹ ᱛᱮᱜᱮ, ᱠᱚᱯᱲᱟ ᱛᱮᱜᱮᱧ ᱛᱚᱞ ᱵᱮᱫᱷᱟᱣ ᱠᱮᱜᱼᱟ᱾ ᱟᱫᱚ ᱚᱱᱟ ᱱᱟᱦᱟᱜ ᱜᱟᱱ ᱮᱱᱟ᱾ ᱠᱩᱞᱦᱤ ᱥᱮᱱ ᱠᱟᱹᱴᱤᱡ ᱵᱚᱱ ᱥᱮᱱ ᱧᱚᱜᱚᱜᱼᱟ, ᱚᱠᱚᱭ ᱠᱚ ᱯᱟᱞᱮᱱ ᱵᱚᱱ ᱧᱮᱞ ᱧᱟᱢ ᱠᱚᱣᱟ ᱚᱱᱛᱮ ᱨᱮ᱾ ᱚᱲᱟᱜ ᱵᱷᱤᱛᱨᱤ ᱨᱮ ᱛᱤᱱᱟᱹᱜ ᱮᱢ ᱛᱟᱦᱮᱱᱟ, ᱧᱩᱛ ᱜᱤᱧ ᱵᱮᱸᱜᱮᱫ ᱪᱟᱵᱟ ᱠᱮᱜᱼᱟ᱾ ᱚᱦᱚ, ᱦᱟᱹᱱᱤ ᱢᱤᱫ ᱦᱚᱲᱤᱧ ᱧᱮᱞ ᱧᱟᱢ ᱠᱟᱫᱮ᱾ ᱦᱟᱯᱮ, ᱦᱟᱯᱮ ᱵᱚᱭᱦᱟ, ᱫᱮᱠᱷᱟᱣ ᱟᱯᱮ ᱠᱟᱹᱱᱟᱹᱧ, ᱦᱳᱭ ᱪᱮ, ᱚᱠᱚᱭ ᱧᱮᱞ ᱧᱟᱢ ᱠᱟᱫᱮ? ᱤᱱᱤ ᱮᱱᱛᱮ ᱠᱷᱚᱡᱟᱜ ᱦᱤᱡᱩᱜ ᱠᱟᱱᱟ᱾ ᱚ, ᱥᱟᱢᱟᱝ ᱥᱮᱱ ᱠᱷᱚᱱᱤᱧ ᱫᱮᱠᱷᱟᱣ ᱢᱮᱭᱟ, ᱟᱨᱦᱚᱸ ᱯᱟᱹᱪᱷᱞᱟᱹ ᱥᱮᱱ ᱠᱷᱚᱱᱤᱧ᱾ ᱟᱫᱚ ᱦᱤᱡᱩᱜ ᱠᱟᱱ ᱜᱮᱫᱚ᱾ ᱦᱟᱯᱮ ᱥᱮ, ᱵᱚᱥᱛᱟ ᱠᱚᱨᱮᱧ ᱵᱟᱲᱟᱭᱟ ᱤᱧ ᱫᱚ ᱦᱩᱲᱩ ᱠᱚ ᱪᱟᱣᱞᱮ ᱠᱚᱠᱚ ᱫᱤᱯᱤᱞᱟ, ᱟᱢ ᱫᱚ ᱥᱟᱦᱟᱱ ᱵᱚᱥᱛᱟ ᱨᱮᱢ ᱫᱤᱯᱤᱞᱮᱜᱼᱟ᱾ ᱤᱧ ᱠᱩᱢᱟᱹᱝ ᱫᱚ ᱚᱱᱠᱟᱱᱟᱜ ᱠᱤᱨᱤᱧ ᱟᱠᱟᱫ ᱢᱮᱭᱟ ᱵᱚᱥᱛᱟ ᱛᱮ᱾ ᱵᱚᱥᱛᱟ ᱛᱮ ᱥᱟᱦᱟᱱ ᱫᱤᱯᱤᱞ ᱯᱟᱨᱟ᱾ ᱥᱟᱦᱟᱱ ᱫᱤᱯᱤᱞ ᱢᱟ ᱦᱩᱱᱟᱹᱝ ᱵᱟᱵᱮᱨ ᱛᱮ ᱪᱮ ᱠᱚ ᱛᱚᱞ ᱠᱟᱛᱮ ᱠᱚ ᱫᱤᱯᱤᱞᱟ᱾ ᱵᱟᱝᱟ, ᱵᱩᱨᱟᱹ ᱨᱮᱦᱚᱸ ᱯᱟᱨᱟ ᱠᱚ ᱫᱤᱯᱤᱞᱮᱜᱼᱟ ᱱᱮᱛᱟᱨ ᱫᱚ᱾ ᱵᱩᱨᱟᱹ ᱨᱮᱦᱚᱸ ᱠᱚ ᱫᱤᱯᱤᱞᱮᱫ ᱜᱮᱭᱟ᱾ ᱜᱟᱯᱟ ᱫᱚ ᱚᱲᱟᱜ ᱨᱮᱜᱮ ᱛᱟᱦᱮᱸ ᱠᱚᱜᱼᱟᱭ ᱱᱟᱦᱟᱜ᱾ ᱜᱟᱯᱟ? ᱵᱟᱹᱦᱩ ᱠᱟᱹᱴᱤᱡ ᱤᱧ ᱫᱮᱠᱷᱨᱮ ᱧᱚᱜᱮᱭᱟ ᱦᱟᱯᱮ᱾ ᱪᱮᱫ ᱮᱢ ᱧᱩ ᱠᱮᱜᱼᱟ? ᱦᱟᱺᱰᱤ ᱪᱮᱭᱟ ᱫᱟᱠᱟᱢ ᱡᱚᱢ ᱠᱮᱜᱼᱟ? ᱦᱟᱺᱰᱤ᱾ ᱦᱟᱺᱰᱤ? ᱥᱟᱠᱨᱟᱛ ᱵᱟᱥᱠᱮ ᱫᱚ ᱪᱮᱫ? ᱥᱟᱠᱨᱟᱛ ᱵᱟᱥᱠᱮ ᱫᱚ ᱚᱱᱟ ᱤᱭᱟᱹ ᱨᱚᱝᱜᱚ ᱨᱚᱝᱜᱚ ᱯᱤᱴᱷᱟᱹ ᱠᱚ ᱵᱟᱪᱮ? ᱠᱟᱠᱟᱲ ᱡᱟᱝ᱾ ᱨᱚᱝᱜᱚ ᱨᱚᱝᱜᱚ ᱯᱤᱴᱷᱟᱹ, ᱠᱟᱠᱟᱲ ᱡᱟᱝ᱾ ᱵᱟᱝᱟ ᱭᱟ, ᱨᱚᱝᱜᱚ ᱨᱚᱝᱜᱚ ᱠᱷᱟᱹᱡᱟᱹᱲᱤ, ᱠᱟᱠᱟᱲ ᱡᱟᱝ ᱯᱤᱴᱷᱟᱹ, ᱮᱴᱟᱜ ᱭᱟ ᱞᱟᱝ ᱞᱟᱹᱭ ᱠᱮᱫ ᱫᱚ, ᱪᱷᱮ, ᱵᱩᱞ ᱩᱛᱟᱹᱨ ᱟᱠᱟᱱ ᱜᱮᱭᱟ ᱞᱟᱝ ᱵᱟᱪᱮ? ᱥᱟᱹᱨᱤ ᱥᱚᱛᱚ ᱠᱟᱛᱷᱟ ᱜᱮ᱾ ᱠᱟᱠᱟᱲ ᱡᱟᱝ ᱯᱤᱴᱷᱟᱹ ᱯᱟᱨᱟ᱾ ᱟᱹᱰᱤ ᱪᱚᱨᱚᱠ ᱮᱢ ᱧᱮᱞᱚᱜ ᱠᱟᱱ ᱫᱚ, ᱚᱱᱟ ᱦᱟᱺᱰᱤᱢ ᱧᱩᱭᱮᱫ ᱠᱷᱟᱱ ᱢᱟ, ᱤᱭᱟᱹ, ᱡᱚᱦᱟ ᱠᱚᱛᱟᱢ ᱧᱮᱞ ᱢᱮᱥᱮ᱾ ᱟᱫᱚ ᱠᱩᱸᱫᱽᱨᱤ ᱵᱤᱞᱤ ᱡᱚᱨᱚᱝ ᱞᱩᱴᱤ ᱛᱮ ᱞᱮᱠᱟ ᱧᱮᱞᱚᱜ ᱠᱟᱱᱟ ᱪᱮ? ᱚᱱᱟ ᱦᱟᱺᱰᱤ ᱧᱩ ᱛᱮᱜᱮ ᱛᱟᱢ ᱚᱱᱠᱟ ᱫᱚ ᱵᱮᱱᱟᱜ ᱠᱟᱱᱟᱢ ᱥᱮ? ᱦᱳᱭ᱾ ᱦᱮᱸ? ᱵᱮᱱᱟᱣ ᱩᱨᱩᱜ ᱠᱟᱱᱟ᱾ ᱵᱮᱱᱟᱣ ᱩᱨᱩᱜ ᱠᱟᱱᱟ᱾ ᱫᱮᱞᱟ ᱥᱮ, ᱚᱠᱟᱨᱮᱢ ᱫᱟᱞᱮᱜᱼᱟ, ᱠᱟᱹᱴᱤᱡ ᱞᱟᱝ ᱧᱮᱞ ᱧᱚᱜ ᱛᱟᱢᱟ᱾ ᱤᱧ ᱦᱤᱞᱤ ᱫᱚ ᱛᱟᱭᱚᱢ ᱟᱠᱟᱱᱟ, ᱵᱮᱪᱨᱟ ᱛᱟᱭ ᱮᱠᱞᱟ ᱛᱮ᱾ ᱦᱮᱸ? ᱦᱳᱭ, ᱦᱳᱭ, ᱦᱳᱭ᱾ ᱱᱚᱰᱮ ᱢᱩᱱᱜᱟᱹ ᱵᱟᱦᱟ, ᱚᱱᱮ ᱟᱹᱰᱤ ᱡᱷᱟᱠᱟᱥ ᱛᱟᱭ ᱧᱮᱞᱚᱜ ᱠᱟᱱᱟ᱾ ᱥᱚᱲᱮᱭᱟᱢ ᱛᱤᱥ? ᱜᱟᱯᱟ? ᱪᱮᱫ ᱞᱮᱫᱟ? ᱮ ᱫᱟ᱾ ᱦᱳᱭ ᱵᱤᱴᱤ᱾ ᱢᱟᱥᱮ ᱦᱟᱭ ᱧᱚᱜ ᱢᱮ᱾ ᱦᱟᱭ᱾ ᱵᱟᱹᱦᱩ, ᱟᱢ ᱦᱟᱭ ᱧᱚᱜ ᱢᱮᱥᱮ ᱢᱟᱥᱮ᱾ ᱦᱮᱸ, ᱦᱮᱞᱳ᱾ ᱦᱟᱭ᱾ ᱚᱱᱠᱟ? ᱦᱚᱸ, ᱟᱹᱰᱤ ᱱᱟᱯᱟᱭ᱾ ᱱᱚᱰᱮ ᱵᱤᱱ ᱫᱟᱞᱮᱜᱼᱟ ᱵᱟ? ᱪᱷᱩᱴᱟᱹᱣ ᱦᱩᱭ ᱟᱠᱟᱱᱟ, ᱦᱮᱸ᱾ ᱚᱱᱛᱮ ᱫᱚ ᱵᱟᱵᱚᱱ ᱵᱚᱞᱚᱱᱟ, ᱱᱚᱛᱮ ᱠᱷᱚᱡᱟᱜ ᱜᱮ ᱵᱚᱭᱦᱟ ᱧᱮᱞ ᱛᱟᱵᱚᱱ ᱯᱮ, ᱦᱳᱭ ᱪᱮ? ᱱᱚᱰᱮ ᱱᱟᱦᱟᱜ ᱢᱮᱥᱤᱱ ᱠᱤᱱ ᱫᱚᱦᱚ ᱠᱟᱜᱼᱟ, ᱱᱚᱜᱼᱚ ᱱᱚᱝᱠᱟᱛᱮ ᱱᱚᱜᱼᱚᱭ ᱛᱟᱨ ᱠᱤᱱ ᱜᱩᱲᱭᱟᱹᱣ, ᱜᱩᱲᱭᱟᱹᱣ ᱤᱧ ᱞᱟᱹᱭᱮᱫᱼᱟ, ᱛᱤᱨᱭᱟᱹᱣ ᱠᱟᱜᱼᱟ᱾ ᱦᱟᱹᱱᱤ ᱦᱟᱱᱠᱟᱛᱮ ᱥᱟᱺᱰᱤ ᱫᱟᱹᱲ ᱠᱮᱜᱼᱟ, ᱦᱟᱹᱱᱤ, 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 ᱦᱟᱱᱛᱮ ᱪᱟᱞᱟᱣ ᱮᱱᱟ᱾ ᱟᱨ ᱛᱤᱱᱟᱹᱜ ᱢᱮᱱᱟᱜᱼᱟ ᱟᱹᱱᱤᱡ? ᱟᱨ ᱠᱚᱢ ᱥᱚᱢ ᱫᱷᱟᱨᱟ ᱧᱚᱜ ᱜᱮ᱾ ᱠᱚᱢ ᱥᱚᱢ ᱜᱮᱭᱟ? ᱦᱳᱭ, ᱮᱱᱮ ᱮᱸᱰᱮ᱾ ᱪᱟᱵᱟ ᱠᱮᱜᱼᱟ ᱵᱤᱱ? ᱮᱱᱮ ᱮᱸᱰᱮ ᱵᱟ, ᱮᱱᱮ ᱵᱤᱱ ᱪᱟᱵᱟ ᱠᱮᱫᱟ ᱟᱨ ᱪᱮᱫ? ᱦᱮᱸ᱾ ᱡᱤᱱᱫᱟᱵᱟᱫ᱾ ᱡᱚᱡᱚ ᱫᱚ ᱡᱚ ᱠᱟᱱᱟ ᱪᱮ ᱵᱟᱝᱟ ᱱᱮᱥ ᱫᱚ? ᱡᱚ ᱠᱟᱱᱟ, ᱚᱱᱮ ᱟᱹᱰᱤ ᱠᱚᱲᱟ ᱡᱚ ᱠᱟᱱᱟ ᱵᱟᱹᱦᱩ, ᱚᱱᱮ᱾ ᱥᱤᱱᱟᱨᱤ ᱛᱤᱱᱟᱹᱜ ᱪᱚᱨᱚᱠ ᱧᱮᱞᱚᱜ ᱟᱹᱰᱤ ᱪᱚᱨᱚᱠ ᱧᱮᱞᱚᱜ ᱠᱟᱱ ᱛᱟᱢᱟ, ᱧᱮᱞ ᱢᱮᱥᱮ᱾ ᱟᱫᱚ? ᱨᱩᱠᱩᱭᱟ᱾